ᱥᱟᱱᱟᱢ ᱠᱚ ᱜᱟᱛᱮ ᱠᱚ ᱥᱟᱹᱜᱩᱱ ᱥᱮᱛᱟᱜ᱾ ᱤᱧ ᱱᱚᱜᱼᱚᱭ ᱥᱮᱛᱟᱜ ᱥᱮᱛᱟᱜ ᱨᱤᱧ ᱵᱮᱨᱮᱫ ᱮᱱᱟ ᱟᱨ ᱱᱚᱜᱼᱚᱭ ᱯᱷᱟᱥᱴ ᱤᱧ ᱡᱷᱟᱲᱩ ᱯᱚᱪᱷᱟᱣ ᱱᱚᱰᱮ ᱡᱷᱟᱲᱩ ᱠᱟᱜᱼᱟᱹᱧ, ᱦᱮᱸ ᱥᱮ᱾ ᱟᱨ ᱱᱤᱛᱚᱜ ᱤᱧ ᱥᱤᱫᱷᱟᱹ ᱟᱴᱟ ᱥᱤᱯᱤ ᱞᱟᱹᱜᱤᱫ ᱤᱧ ᱫᱩᱲᱩᱵ ᱩᱛᱟᱹᱨ ᱮᱱᱟ᱾ ᱛᱚ ᱟᱴᱟ ᱥᱤᱯᱤᱧ, ᱡᱚᱛᱚ ᱦᱚᱲ ᱜᱮ ᱨᱩᱴᱤ ᱡᱚᱢᱟᱞᱮ ᱥᱮᱛᱟᱜ ᱨᱮ, ᱛᱚ ᱢᱤᱫ ᱵᱟᱵᱟ ᱵᱟᱭ ᱡᱚᱢᱟ, ᱟᱨ ᱢᱟᱹᱭ ᱵᱟᱠᱤᱱ ᱡᱚᱢᱟ᱾ ᱛᱚ ᱩᱱᱠᱤᱱ ᱵᱟᱠᱷᱨᱟ ᱵᱟᱥᱠᱮ ᱫᱟᱠᱟ ᱫᱚᱦᱚ ᱟᱠᱟᱱᱟ ᱟᱨ ᱟᱞᱮ ᱫᱚ ᱡᱚᱛᱚ ᱦᱚᱲ ᱢᱚᱴᱟᱢᱩᱴᱤ ᱨᱩᱴᱤ ᱜᱮᱞᱮ ᱡᱚᱢᱟ ᱥᱮᱛᱟᱜ ᱫᱚ, ᱫᱟᱠᱟ ᱡᱚᱢᱟ᱾ ᱟᱨ ᱱᱚᱜᱼᱚᱭ ᱨᱩᱴᱤ ᱥᱤᱯᱤ ᱛᱤᱧ ᱦᱩᱭ ᱡᱟᱣᱨᱟᱜ ᱠᱟᱱᱟ᱾ ᱟᱨ ᱱᱚᱜᱼᱚᱭ ᱦᱩᱭᱱᱟ, ᱱᱚᱣᱟ ᱯᱚᱴᱚᱢ ᱩᱛᱟᱹᱨ ᱠᱟᱜᱼᱟᱹᱧ ᱟᱨ ᱠᱚᱢ ᱥᱮ ᱠᱚᱢ 15 ᱢᱤᱱᱤᱴ ᱛᱟᱦᱮᱸ ᱦᱟᱛᱟᱲ, 15 ᱢᱤᱱᱤᱴ ᱛᱤᱧ ᱥᱟᱠ ᱥᱚᱵᱽᱡᱤ ᱠᱚ ᱜᱮᱫᱟᱹᱧ, ᱛᱮᱦᱮᱧ ᱡᱟ ᱠᱤᱪᱷᱩ ᱩᱛᱩ ᱦᱩᱭᱩᱜᱼᱟ, ᱟᱹᱞᱩ ᱠᱚ ᱠᱩᱸᱫᱽᱨᱤ ᱠᱚ ᱩᱛᱩᱭᱟᱹᱧ ᱛᱮᱦᱮᱧ ᱫᱚ᱾ ᱛᱷᱚᱲᱟ ᱱᱚᱜᱼᱚᱭ ᱩᱛᱩ ᱦᱩᱭᱩᱜ ᱛᱤᱧ ᱟᱨ ᱵᱷᱮᱰᱟ ᱫᱚ ᱯᱚᱨᱮ ᱛᱮᱜᱮ ᱜᱮᱫᱟᱹᱧ, ᱟᱹᱨᱩᱵ ᱠᱟᱛᱮ ᱥᱮ ᱯᱚᱨᱮ ᱜᱮ ᱢᱮᱥᱟ ᱠᱤᱪᱷᱩ ᱠᱟᱛᱮ ᱢᱮᱥᱟ ᱦᱩᱭᱩᱜᱼᱟ᱾ ᱱᱚᱣᱟ ᱥᱟᱶᱛᱮ ᱵᱤᱞᱟᱹᱛᱤ ᱦᱚᱸᱧ ᱜᱮᱫ ᱩᱛᱟᱹᱨ ᱜᱚᱫ ᱠᱟᱜ ᱠᱟᱱᱟ ᱦᱚᱨᱚᱵᱚᱨᱚ ᱜᱮ, ᱠᱟᱛᱮ ᱴᱟᱭᱤᱢ ᱦᱚᱸ ᱛᱟᱭ ᱦᱩᱭ ᱡᱟᱣᱨᱟᱜ ᱠᱟᱱᱟ᱾ ᱟᱨ ᱥᱮᱛᱟᱜ ᱠᱷᱚᱱ ᱱᱚᱜᱼᱚ ᱱᱚᱝᱠᱟ ᱠᱟᱹᱢᱤ ᱫᱚ ᱥᱮᱛᱟᱜ ᱵᱮᱲᱟ ᱪᱟᱞᱟᱜᱼᱟ ᱥᱮ ᱫᱚᱢᱮ ᱦᱚᱨᱚᱵᱚᱨᱚᱜ ᱟᱹᱧ᱾ ᱟᱨ ᱱᱚᱜᱼᱚᱭ ᱨᱩᱴᱤ ᱦᱚᱸᱧ ᱜᱩᱞᱟᱹ ᱩᱛᱟᱹᱨ ᱠᱟᱛᱮ ᱢᱟ ᱴᱷᱤᱠ ᱠᱟᱱᱟ, ᱟᱹᱰᱤ ᱪᱮᱦᱨᱟ ᱤᱭᱟᱹᱭᱮᱱᱟ᱾ ᱟᱨ ᱱᱚᱣᱟ ᱦᱚᱸ ᱟᱨ ᱡᱟᱦᱟᱸ ᱛᱤᱱᱟᱹᱜ ᱡᱚᱢᱟ ᱤᱱᱟᱹᱜ ᱤᱧ ᱢᱚᱛᱞᱚᱵ ᱵᱮᱱᱟᱣ ᱦᱟᱛᱟᱲᱟ ᱟᱨ ᱵᱟᱫ ᱵᱟᱹᱠᱤ ᱯᱚᱨᱮ ᱛᱤᱧ ᱵᱮᱱᱟᱣᱟ᱾ ᱟᱨ ᱱᱚᱣᱟ ᱟᱡ ᱵᱟᱠᱷᱨᱟ ᱜᱤᱧ ᱵᱮᱱᱟᱣ ᱠᱟᱜᱼᱟ ᱩᱛᱩ, ᱦᱟᱱᱛᱮ ᱨᱮ ᱤᱥᱤᱱ ᱦᱟᱛᱟᱲᱟ ᱛᱤᱱᱟᱹᱜ ᱛᱮ᱾ ᱟᱨ ᱚᱱᱟ ᱩᱛᱩ ᱥᱟᱞᱟᱜ ᱜᱮ ᱡᱚᱢᱟᱹᱧ ᱨᱩᱴᱤ᱾ ᱟᱨ ᱱᱚᱜᱼᱚᱭ ᱟᱨ ᱵᱮᱱᱟᱣ ᱵᱮᱱᱟᱣ ᱛᱮ ᱱᱚᱣᱟ ᱛᱤᱧ ᱪᱤᱠᱟᱹᱭᱮᱱᱟ, ᱞᱟᱴᱷᱟ ᱩᱛᱟᱹᱨᱮᱱᱟ᱾ ᱛᱟᱦᱞᱮ ᱦᱚᱨᱚᱵᱚᱨᱚ ᱵᱮᱱᱟᱣ ᱨᱮ ᱫᱚ ᱱᱚᱝᱠᱟᱜ ᱜᱮᱭᱟ ᱵᱟᱝ? ᱱᱚᱣᱟ ᱟᱨᱦᱚᱸ ᱫᱚᱦᱲᱟ ᱛᱮ ᱥᱤᱯᱤᱭᱟᱹᱧ ᱠᱟᱱᱟ ᱟᱨᱦᱚᱸ᱾ ᱟᱨ ᱱᱚᱜᱼᱚ ᱱᱟ ᱫᱚ ᱯᱚᱨᱮ ᱛᱤᱧ ᱛᱮᱭᱟᱨᱟ᱾ ᱨᱩᱴᱤ ᱮᱢ ᱦᱟᱛᱟᱲᱟᱹᱧ ᱟᱨ ᱱᱚᱣᱟ ᱱᱚᱛᱮ ᱨᱮ ᱤᱥᱤᱱ ᱦᱟᱛᱟᱲᱚᱜ ᱛᱤᱧ᱾ ᱟᱨ ᱱᱚᱜᱼᱚᱭ ᱵᱟᱹᱵᱩ ᱠᱚᱲᱟ ᱦᱚᱸ ᱨᱮᱰᱤ ᱩᱛᱟᱹᱨ ᱮᱱᱟᱭ, ᱚᱰᱚᱠ ᱩᱛᱟᱹᱨ ᱮᱱ ᱜᱮᱭᱟ ᱛᱟᱞᱮ ᱡᱚᱢ ᱠᱟᱛᱮ᱾ 5:30 ᱦᱩᱭ ᱥᱩᱨ᱾ 5:30 ᱨᱮ ᱠᱟᱹᱢᱤ ᱪᱟᱞᱟᱜ᱾ ᱠᱚᱭᱚᱜ ᱢᱮ ᱱᱚᱛᱮ᱾ ᱡᱚᱞᱫᱤ ᱪᱟᱞᱟᱜ ᱢᱮ, 5:30 ᱥᱟᱰᱮᱭᱮᱱᱟ᱾ ᱟᱫᱚ ᱢᱟᱨᱥᱟᱞᱚᱜᱼᱟ, 5:30 ᱥᱟᱰᱮᱭᱮᱱᱟ, ᱵᱟᱹᱵᱩ ᱛᱟᱞᱮ ᱪᱟᱞᱟᱣ ᱮᱱᱟ᱾ ᱛᱚ ᱤᱧ ᱤᱧᱟᱹᱜ ᱠᱟᱹᱢᱤ ᱠᱚ ᱠᱚᱨᱟᱣ ᱞᱮ᱾ ᱟᱨ ᱱᱚᱜᱼᱚᱭ ᱯᱩᱨᱟᱹ ᱥᱮᱛᱟᱜ ᱮᱱᱟ᱾ ᱵᱟᱹᱵᱩ ᱠᱚ ᱵᱮᱨᱮᱫ ᱩᱛᱟᱹᱨ ᱮᱱᱟ᱾ ᱟᱨ ᱱᱚᱛᱮ ᱱᱤᱛᱚᱜ ᱵᱟᱹᱠᱤ ᱵᱟᱫ ᱠᱟᱹᱢᱤ ᱠᱚ ᱱᱚᱜᱼᱚᱭ ᱵᱟᱹᱠᱤ ᱵᱟᱫ ᱨᱩᱴᱤ ᱵᱮᱱᱟᱣ ᱠᱚ ᱢᱮᱱᱟᱜ ᱠᱚᱣᱟ, ᱚᱱᱟ ᱠᱚ ᱠᱚᱢᱯᱞᱤᱴ ᱠᱟᱜ ᱟᱹᱧ᱾ ᱚᱱᱟ ᱠᱚ ᱵᱮᱱᱟᱣ ᱯᱩᱨᱟᱹᱣ ᱠᱟᱜ ᱠᱟᱹᱧ᱾ ᱟᱨ ᱩᱛᱩ ᱠᱚᱫᱚ ᱱᱚᱜᱼᱚᱭ ᱡᱤᱞ ᱩᱛᱩ ᱟᱨ ᱱᱚᱜᱼᱚᱭ ᱟᱹᱞᱩ ᱢᱟᱥᱟᱞᱟ ᱦᱚᱞᱟ ᱧᱤᱫᱟᱹ ᱵᱮᱱᱟᱣ ᱦᱩᱭ ᱛᱟᱦᱮᱸᱫ᱾ ᱱᱚᱣᱟ ᱟᱹᱰᱤ ᱪᱮᱦᱨᱟ ᱥᱤᱵᱤᱞᱟ, ᱯᱷᱟᱥᱴ ᱵᱟᱨ ᱜᱮ ᱴᱨᱟᱭ ᱟᱹᱧ᱾ ᱟᱨ ᱟᱜᱟᱨ ᱱᱮᱠᱥᱴ ᱵᱟᱨ ᱱᱚᱣᱟ ᱴᱨᱟᱭ ᱵᱮᱱᱟᱣ ᱟᱹᱧ, ᱛᱚ ᱱᱚᱣᱟ ᱨᱮᱱᱟᱜ ᱨᱮᱥᱤᱯᱤ ᱡᱟᱹᱨᱩᱲ ᱤᱧ ᱥᱮᱭᱟᱨᱟ ᱦᱮᱸ ᱥᱮ᱾ ᱟᱨ ᱪᱮᱫ ᱞᱮᱠᱟ ᱵᱮᱱᱟᱣ ᱠᱟᱛᱮ ᱤᱧ ᱪᱮᱫ ᱞᱮᱠᱟ ᱵᱮᱱᱟᱣ ᱟᱹᱧ ᱥᱮ᱾ ᱢᱚᱴᱟᱢᱩᱴᱤ ᱡᱟᱦᱟᱱᱟᱜ ᱠᱟᱹᱢᱤ ᱠᱚ ᱡᱚᱛᱚᱱᱟᱜ ᱪᱟᱵᱟ ᱠᱮᱫ ᱟᱹᱧ, ᱛᱚ ᱱᱚᱣᱟ ᱡᱚᱛᱚ ᱠᱚᱢᱯᱞᱤᱴ ᱪᱟᱵᱟᱭᱮᱱᱟ᱾ ᱱᱚᱣᱟ ᱠᱚ ᱜᱤᱰᱤ ᱩᱛᱟᱹᱨ ᱜᱚᱫ ᱠᱟᱜ ᱟᱹᱧ᱾ ᱤᱭᱟᱹ ᱠᱚ, ᱱᱚᱣᱟ ᱠᱚ ᱟᱨ ᱡᱚᱛᱚ ᱪᱟᱵᱟᱭᱮᱱᱟ᱾ ᱪᱷᱤᱞᱠᱟ ᱠᱚ ᱚᱸᱰᱮ ᱯᱩᱸᱡᱤ ᱞᱮᱫ ᱛᱟᱦᱮᱸ ᱠᱟᱱᱟ, ᱱᱚᱣᱟ ᱠᱚ ᱜᱤᱰᱤ ᱩᱛᱟᱹᱨ ᱠᱮᱫᱟ᱾ ᱟᱨ ᱜᱤᱰᱤ ᱦᱩᱭᱩᱜ ᱠᱟᱱᱟ᱾ ᱱᱚᱜᱼᱚᱭ ᱢᱟᱨᱥᱟᱞ ᱩᱛᱟᱹᱨᱮᱱᱟ᱾ ᱟᱨ ᱱᱤᱛᱚᱜ ᱵᱟᱥ ᱱᱚᱰᱮᱧ ᱡᱚᱜ ᱩᱛᱟᱹᱨ ᱜᱚᱫ ᱠᱟᱜᱼᱟ᱾ ᱟᱨ ᱯᱷᱤᱨ ᱤᱧ ᱪᱮᱛᱟᱱ ᱪᱟᱞᱟᱜ ᱤᱧ ᱮᱠᱥᱟᱨᱥᱟᱭᱤᱡᱽ ᱠᱚᱨᱟᱣ ᱞᱟᱹᱜᱤᱫ᱾ ᱛᱚᱵᱮ ᱪᱚᱞᱚ, ᱱᱚᱣᱟ ᱯᱷᱟᱴᱟᱯᱷᱟᱴᱤᱧ ᱡᱩᱛ ᱠᱮᱫᱟ, ᱵᱮᱥᱤ ᱫᱚ ᱵᱟᱭ ᱥᱮᱬᱟ, ᱦᱚᱯᱚᱱ ᱦᱚᱯᱚᱱ ᱨᱟᱪᱟ᱾ ᱯᱷᱤᱞᱦᱟᱞ ᱨᱟᱪᱟ ᱜᱮᱭᱟ ᱛᱟᱞᱮ, ᱥᱮ ᱨᱟᱪᱟ ᱠᱟᱱ ᱜᱮᱭᱟ᱾ ᱵᱟᱫ ᱠᱮ ᱵᱟᱫ ᱯᱷᱟᱴᱟᱯᱷᱟᱴᱤᱧ ᱡᱩᱛ ᱠᱮᱫᱟ᱾ ᱟᱨ ᱡᱷᱟᱹᱲᱩ ᱢᱟ ᱤᱧᱟᱹᱜ ᱦᱩᱭᱱᱟ, ᱛᱚ ᱚᱱᱟ ᱵᱟᱹᱴᱤ ᱛᱟᱞᱮ᱾ ᱴᱷᱤᱠ ᱜᱮᱭᱟ, ᱛᱚᱵᱮ ᱱᱤᱛᱚᱜ ᱫᱟᱜ ᱯᱷᱟᱸᱠᱟ ᱞᱮᱜᱮ ᱟᱨ ᱵᱟᱹᱴᱤ ᱜᱷᱟᱥᱟᱣ᱾ ᱟᱨ ᱱᱚᱜᱼᱚᱭ 6 ᱯᱟᱛᱨᱟ ᱦᱩᱭᱮᱱ ᱜᱮᱭᱟ, 6:30 ᱥᱟᱰᱮ ᱞᱟᱹᱜᱤᱫ᱾ ᱟᱨ ᱤᱧ ᱱᱤᱛᱚᱜ ᱪᱟᱞᱟᱜ ᱮᱠᱥᱟᱨᱥᱟᱭᱤᱡᱽ᱾ ᱟᱭᱳ ᱟᱨ ᱵᱟᱵᱟ ᱦᱚᱸ ᱟᱹᱣᱨᱤ ᱠᱤᱱ ᱵᱮᱨᱮᱫᱼᱟ ᱟᱨ ᱵᱟᱹᱵᱩ ᱟᱹᱣᱨᱤ ᱵᱮᱨᱮᱫᱼᱟᱭ᱾ ᱩᱱᱤ ᱱᱤᱠᱤ 10 ᱵᱟᱡᱮ ᱠᱟᱹᱢᱤ ᱪᱟᱞᱟᱜᱼᱟ ᱩᱱᱤ, ᱛᱚ ᱩᱱᱤ 9 ᱵᱟᱡᱮ ᱵᱮᱨᱮᱫᱼᱟᱭ᱾ ᱟᱨ ᱤᱧ ᱫᱚ ᱪᱟᱞᱟᱜ ᱞᱟᱹᱜᱤᱫ ᱤᱧ ᱪᱮᱛᱟᱱ ᱮᱠᱥᱟᱨᱥᱟᱭᱤᱡᱽ ᱠᱚᱨᱟᱣ ᱞᱟᱹᱜᱤᱫ᱾ ᱪᱚᱞᱚ ᱛᱚᱵᱮ, ᱵᱟᱹᱞᱴᱤᱱ ᱥᱟᱵ ᱠᱟᱛᱮ ᱪᱮᱛᱟᱱ ᱜᱮ᱾ ᱟᱨ ᱱᱚᱜᱼᱚᱭ ᱵᱟᱹᱞᱴᱤᱱ ᱨᱮ ᱫᱟᱜ ᱦᱩᱭᱩᱜ ᱛᱟᱵᱚᱱᱟ᱾ ᱱᱚᱰᱮ ᱟᱭᱳ ᱢᱟᱭ ᱵᱟᱦᱟ ᱠᱚ ᱟᱹᱜᱩ ᱴᱷᱤᱠ ᱟᱠᱟᱫᱼᱟ ᱵᱚᱸᱜᱟ ᱞᱟᱹᱜᱤᱫ᱾ ᱟᱨ ᱱᱚᱝᱠᱟ ᱵᱟᱹᱞᱴᱤᱱ ᱠᱚ ᱢᱮᱱᱟᱜ ᱟᱠᱟᱫ ᱜᱮᱭᱟ᱾ ᱱᱚᱜᱼᱚᱭ ᱫᱷᱟᱹᱨᱤᱡ ᱱᱚᱜᱼᱚ ᱱᱚᱝᱠᱟ ᱵᱟᱹᱞᱴᱤᱱ ᱠᱚ ᱢᱮᱱᱟᱜᱼᱟ᱾ ᱟᱨ ᱱᱚᱰᱮ ᱵᱟᱹᱛᱤ ᱫᱚ ᱡᱩᱞ ᱟᱠᱟᱱ ᱜᱮᱭᱟ᱾ ᱱᱚᱰᱮ ᱵᱟᱹᱛᱤ ᱱᱚᱜᱼᱚᱭ ᱡᱩᱞ ᱟᱠᱟᱱ ᱜᱮᱭᱟ, ᱵᱟᱝ ᱵᱟᱝ᱾ ᱟᱨ ᱚᱱᱟ ᱥᱤᱛᱩᱝ ᱫᱚ ᱵᱟᱹᱧ ᱡᱩᱡᱟ᱾ ᱟᱨ ᱤᱧ ᱱᱮᱛᱟᱨ ᱵᱟᱛᱷᱨᱩᱢ ᱠᱚᱨᱟᱣ ᱞᱟᱹᱜᱤᱫ᱾ ᱟᱨ ᱯᱚᱨᱮᱛᱮ ᱱᱤᱛᱚᱜ ᱛᱤᱱᱟᱹᱜ ᱛᱚ ᱥᱮᱛᱟᱜ ᱮᱱᱟ, ᱱᱚᱜᱼᱚᱭ ᱛᱟᱦᱞᱮ ᱯᱩᱨᱟᱹ ᱥᱮᱛᱟᱜ ᱪᱟᱵᱟᱭᱮᱱᱟ, ᱥᱮᱛᱟᱜ ᱪᱟᱵᱟᱭᱮᱱᱟ ᱯᱩᱨᱟᱹ᱾ ᱟᱨ ᱥᱮᱛᱟᱜ ᱱᱟᱡᱟᱨᱟ ᱟᱹᱰᱤ ᱪᱮᱦᱨᱟ ᱵᱩᱡᱷᱟᱹᱣ, ᱚᱱᱟ ᱞᱟᱹᱜᱤᱫ ᱥᱮᱛᱟᱜ ᱥᱮᱛᱟᱜ ᱮᱠᱥᱟᱨᱥᱟᱭᱤᱡᱽ ᱱᱚᱛᱮ ᱠᱚᱨᱮ ᱠᱚᱨᱟᱣ ᱦᱮᱸ ᱥᱮ᱾ ᱪᱮᱫ ᱞᱮᱠᱟ ᱧᱮᱞᱚᱜ ᱠᱟᱱᱟ? ᱫᱚᱢᱮ ᱪᱮᱦᱨᱟ᱾ ᱟᱨ ᱚᱱᱟᱛᱮ ᱥᱮᱛᱟᱜ ᱥᱮᱛᱟᱜ ᱱᱚᱛᱮ ᱨᱮ ᱮᱠᱥᱟᱨᱥᱟᱭᱤᱡᱽ ᱠᱚ ᱠᱚᱨᱟᱣ ᱟᱹᱰᱤ ᱪᱮᱦᱨᱟ᱾ ᱛᱚ ᱪᱟᱸᱫᱚ ᱵᱟᱝ ᱨᱟᱠᱟᱵ ᱟᱠᱟᱱᱟ, ᱪᱮᱬᱮ ᱠᱚ ᱟᱹᱰᱤ ᱠᱚ ᱨᱟᱠᱟᱵ, ᱱᱤᱛᱚᱜ ᱟᱹᱰᱤ ᱠᱚ ᱫᱩᱲᱩᱵ ᱛᱷᱤᱨ ᱟᱠᱟᱱ ᱜᱮᱭᱟ ᱠᱚ᱾ ᱟᱨ ᱱᱚᱛᱮ ᱨᱮ ᱮᱠᱥᱟᱨᱥᱟᱭᱤᱡᱽ ᱠᱚ ᱠᱚᱨᱟᱣ ᱞᱟᱹᱜᱤᱫ᱾ ᱱᱩᱭ ᱛᱟᱹᱨᱤ ᱱᱚᱣᱟ ᱫᱚ ᱩᱱᱠᱩ ᱵᱟᱝᱜᱟᱞᱤ ᱠᱚᱣᱟᱜ ᱡᱷᱟᱱᱰᱟ ᱠᱟᱱᱟ᱾ ᱱᱚᱰᱮ ᱪᱮᱬᱮ ᱫᱩᱲᱩᱵ ᱟᱠᱟᱱᱟᱭ ᱱᱩᱭ ᱛᱟᱹᱨᱤ᱾ ᱟᱫᱚ ᱟᱞᱮᱭᱟᱜ ᱫᱮᱣᱟᱞ ᱨᱮᱜᱮ ᱱᱚᱝᱠᱟ ᱤᱭᱟᱹ ᱪᱮᱫ ᱞᱮᱠᱟ ᱱᱚᱰᱮ ᱥᱟᱴᱟᱣ ᱟᱠᱟᱱᱟ ᱱᱩᱭ ᱛᱟᱹᱨᱤ᱾ ᱚᱱᱟ ᱚᱲᱟᱜ ᱨᱮᱱᱟᱜ ᱠᱟᱱᱟ᱾ ᱛᱚ ᱱᱚᱰᱮ ᱥᱟᱴᱟᱣ ᱟᱠᱟᱱᱟ᱾ ᱟᱨ ᱱᱚᱛᱮ ᱱᱟᱡᱟᱨᱟ ᱠᱚ ᱛᱤᱱᱟᱹᱜ ᱪᱮᱦᱨᱟ ᱧᱮᱞᱚᱜᱼᱟ ᱥᱮᱛᱟᱜ ᱥᱮᱛᱟᱜ᱾ ᱚᱱᱟ ᱠᱚ ᱫᱟᱜ ᱯᱮᱨᱮᱡ ᱟᱠᱟᱱ ᱜᱮᱭᱟ, ᱱᱚᱛᱮ ᱨᱮ ᱧᱮᱞᱚᱜ ᱠᱟᱱᱟ ᱦᱟᱞᱠᱟ ᱦᱟᱞᱠᱟ ᱫᱟᱜ ᱜᱮ᱾ ᱟᱨ ᱛᱮᱦᱮᱧ ᱢᱟ ᱫᱟᱜ ᱦᱚᱸ ᱫᱟᱜ ᱟᱠᱟᱜᱼᱟ, ᱵᱮᱥ ᱴᱷᱤᱠ ᱮᱠᱥᱟᱨᱥᱟᱭᱤᱡᱽ ᱠᱚᱨᱟᱣ ᱵᱟᱝ ᱜᱟᱱᱚᱜᱼᱟ, ᱛᱚ ᱦᱟᱞᱠᱟ ᱯᱷᱩᱞᱠᱟ ᱠᱚᱨᱟᱣ᱾ ᱦᱮᱸ, ᱱᱤᱛᱚᱜ ᱥᱮᱨᱮᱧ ᱟᱸᱡᱚᱢᱚᱜ ᱠᱟᱱᱟ ᱚᱱᱟ ᱢᱚᱱᱫᱤᱨ ᱨᱮ᱾ ᱱᱚᱜᱼᱚᱭ ᱛᱟᱹᱨᱤ, ᱱᱚᱜᱼᱚ ᱱᱟ ᱢᱚᱱᱫᱤᱨ ᱨᱮ, ᱱᱚᱜᱼᱚᱭ ᱛᱟᱹᱨᱤ, ᱱᱚᱜᱼᱚ ᱱᱟ ᱢᱚᱱᱫᱤᱨ ᱨᱮ ᱥᱮᱨᱮᱧ ᱟᱸᱡᱚᱢᱚᱜ ᱠᱟᱱᱟ ᱥᱮ᱾ ᱥᱮᱛᱟᱜ ᱥᱮᱛᱟᱜ ᱥᱮᱨᱮᱧ ᱪᱟᱹᱞᱩᱭ ᱜᱮᱭᱟ ᱠᱚ᱾ ᱟᱨ ᱱᱚᱝᱠᱟ ᱜᱚᱴᱟ ᱜᱚᱲᱟ ᱢᱮᱱᱟᱜᱼᱟ ᱱᱚᱜᱼᱚᱭ ᱛᱟᱹᱨᱤ᱾ ᱟᱨ ᱦᱟᱱᱮ ᱧᱮᱞᱚᱜ ᱠᱟᱱᱟ, ᱪᱮᱫ ᱞᱟᱹᱭᱟᱠᱚ, ᱦᱟᱱᱮ ᱛᱟᱹᱨᱤ, ᱟᱨ ᱱᱚᱜᱼᱚᱭ ᱛᱟᱹᱨᱤ᱾ ᱱᱚᱜᱼᱚ ᱱᱟ ᱱᱚᱜᱼᱚᱭ ᱛᱟᱹᱨᱤ, ᱱᱚᱣᱟ ᱫᱚ ᱦᱳᱞᱤ ᱠᱨᱚᱥ ᱥᱠᱩᱞ ᱠᱟᱱᱟ᱾ ᱟᱨ ᱱᱚᱣᱟ ᱤᱱᱴᱟᱨ ᱫᱷᱟᱹᱵᱤᱡ ᱱᱚᱰᱮ ᱢᱮᱱᱟᱜᱼᱟ᱾ ᱦᱩᱰᱤᱧ ᱦᱩᱰᱤᱧ ᱜᱤᱫᱽᱨᱟᱹ ᱠᱚ ᱥᱮᱬᱟ ᱠᱚ ᱯᱟᱲᱦᱟᱜᱼᱟ᱾ ᱱᱚᱜᱼᱚᱭ ᱛᱟᱹᱨᱤ ᱛᱷᱚᱲᱟ ᱥᱟ ᱡᱩᱢ ᱠᱟᱛᱮ ᱫᱮᱠᱷᱟᱣᱮᱫᱼᱟᱹᱧ᱾ ᱱᱚᱜᱼᱚᱭ ᱛᱟᱹᱨᱤ, ᱟᱨ ᱱᱚᱰᱮ ᱠᱷᱚᱱ ᱜᱮ ᱧᱮᱞᱚᱜᱼᱟ ᱪᱤᱠᱟᱹᱭᱟ᱾ ᱟᱨ ᱱᱚᱰᱮ ᱠᱷᱚᱡᱟᱜ ᱯᱟᱞᱮ ᱢᱟᱞᱟᱭ 15-20 ᱢᱤᱱᱤᱴ ᱜᱮ ᱞᱟᱜᱟᱜᱼᱟ, ᱡᱟᱹᱥᱛᱤ ᱵᱟᱝ ᱩᱱᱟᱹᱜ᱾ ᱛᱟᱹᱨᱤ ᱱᱚᱜᱼᱚ ᱱᱚᱝᱠᱟ ᱧᱮᱞᱚᱜᱼᱟ, ᱱᱚᱝᱠᱟ᱾ ᱚᱱᱟ ᱠᱚᱨᱮ ᱫᱟᱨᱮ ᱠᱚ ᱢᱮᱱᱟᱜ ᱜᱮᱭᱟ, ᱵᱟᱹᱫᱽ ᱠᱚ ᱚᱱᱛᱮ ᱠᱚ ᱢᱮᱱᱟᱜ ᱜᱮᱭᱟ᱾ ᱱᱚᱝᱠᱟ ᱧᱮᱞᱚᱜᱼᱟ᱾ ᱜᱚᱴᱟ ᱜᱚᱲᱟ ᱠᱚ ᱢᱮᱱᱟᱜᱼᱟ ᱱᱚᱝᱠᱟ᱾ ᱪᱟᱨᱚᱫᱟᱨ ᱚᱲᱟᱜ ᱜᱮ ᱢᱮᱱᱟᱜᱼᱟ᱾ ᱟᱨ ᱚᱱᱛᱮ ᱚᱱᱟ ᱥᱠᱩᱞ ᱦᱟᱱᱟ ᱯᱟᱦᱴᱟ ᱨᱮ ᱥᱟᱱᱛᱟᱲ ᱟᱹᱛᱩ ᱠᱚ ᱢᱮᱱᱟᱜᱼᱟ, ᱡᱟᱦᱟᱸ ᱢᱮᱱᱟᱠᱚ ᱜᱟᱹᱥᱟᱹᱭ ᱡᱷᱩᱯᱲᱤ ᱞᱟᱹᱭᱟᱠᱚ᱾ ᱟᱨᱚ ᱱᱚᱰᱮ ᱫᱚ ᱜᱳᱣᱟᱞᱟ ᱚᱲᱟᱜ ᱠᱟᱱᱟ, ᱚᱸᱰᱮ ᱛᱚᱣᱟ ᱠᱚ ᱮᱢᱚᱜᱼᱟ ᱠᱚ᱾